ᱥᱩᱛᱟᱹᱱ ᱥᱮᱴᱮᱨ ᱠᱟᱜ ᱵᱤᱨ ᱠᱷᱮᱞᱳᱰᱤᱭᱟᱹ᱾ ᱛᱷᱟᱨᱰ ᱟᱨ ᱯᱷᱳᱨᱛᱷ ᱯᱚᱡᱤᱥᱚᱱ ᱞᱟᱹᱜᱤᱫ ᱛᱮ ᱱᱤᱛᱚᱝ ᱧᱮᱞᱚᱜᱚᱜᱼᱟ ᱯᱮᱱᱟᱞᱴᱤ ᱥᱩᱴ ᱟᱣᱩᱴ᱾ 20,000, 15,000। ସେଭ୍ କରିବାର ସଫଳ ହେଇଥାନ୍ତେ। ବଲ୍ ଚାଲିଯିବ ହାତରୁ ଖସି ନେଟ୍ ଭିତରକୁ। ଦ୍ୱିତୀୟ ଷ୍ଟ୍ରାଇକର ଭଣ୍ଡୁ। ଭଣ୍ଡୁ ପାଇଁ ବଲ୍ ହେବ ଏବେ। ସୋନାରୀ ପସି ଟିମ୍ କ୍ୟାପ୍ଟେନ୍, ସୋନାରୀ ପସି ଟିମ୍ କ୍ୟାପ୍ଟେନ୍, ᱟᱹᱵᱤᱱ ᱟᱹᱰᱤ ᱩᱥᱟᱹᱨᱟ ᱥᱟᱺᱦᱤᱡ ᱵᱤᱱ ᱥᱩᱛᱩᱜ ᱟᱫᱮᱨ ᱠᱚᱣᱟ ᱟᱹᱵᱤᱱ ᱨᱤᱱ ᱠᱷᱮᱞᱳᱰᱤᱭᱟᱹ ᱜᱚᱰᱟ ᱛᱟᱞᱟᱛᱮ᱾ ᱟᱨ ᱩᱱᱟᱹᱝ ᱛᱮᱦᱮᱧ ᱡᱚᱫᱤᱭᱳ ᱢᱩᱪᱟᱹᱫ ᱢᱟᱦᱟ ᱠᱟᱱᱟ, ᱢᱩᱪᱟᱹᱫ ᱢᱟᱦᱟ ᱨᱮ ᱢᱩᱪᱟᱹᱫ ᱚᱠᱛᱚ ᱨᱮ ᱧᱩᱛᱟᱹᱛ ᱫᱷᱟᱨᱟᱭᱮᱱ ᱜᱮᱭᱟ᱾ ᱵᱮᱰ ᱞᱟᱭᱤᱴ ᱨᱮ ᱠᱷᱮᱞᱳᱰ ᱨᱮᱱᱟᱜ ᱟᱫᱚ ᱱᱤᱭᱚᱢ ᱜᱮ ᱵᱟᱹᱱᱩᱜ ᱟᱠᱟᱫᱟ ᱞᱮ ᱵᱟᱲᱟᱭᱟ᱾ ᱟᱯᱮ ᱜᱚᱲᱚ ᱥᱚᱯᱚᱦᱚᱫ ᱯᱮ ᱮᱢᱟ ᱞᱮᱭᱟ ᱟᱹᱰᱤ ᱩᱥᱟᱹᱨᱟ ᱥᱟᱺᱦᱤᱡ᱾ ᱵᱷᱩᱱᱰᱩ ᱞᱮᱠᱟᱱ ᱠᱷᱮᱞᱳᱰᱤᱭᱟᱹ ᱱᱤᱛᱚᱝ ᱱᱤᱨᱟᱥ, ᱱᱤᱛᱚᱝ ᱜᱮ ᱵᱤᱯᱷᱚᱞᱚᱜᱼᱟ ᱜᱳᱞ ᱮᱢ ᱞᱟᱹᱜᱤᱫ᱾ ᱴᱤᱢ ᱜᱚᱱᱴᱤᱰᱤᱭᱟ᱾ শেষ স্ট্রাইকার ଖଟିଡିଆ। ସିଧା ନେଟ୍ ଭିତରକୁ ଚାଲିଯିବ। ଗୋଟିଏ ଯଦି ବିଫଳ ହେଇସାରିଅଛନ୍ତି ଟିମ୍ ବନ୍ଦାପାଳ। ଦମଦାର କିକ୍, ନିରାଶ ହେଇଯିବେ। କଣ୍ଟିଡିଆ ପାଇଁ ଭାଗ୍ୟ ପରିବର୍ତ୍ତନ ଦେଖିବାକୁ ମିଳେ। ଷ୍ଟ୍ରାଇକର ଟିକେ ଜଲ୍ଦି। ହଁ, ଏବେ ପ୍ରସ୍ତୁତି ହେଲେଣି। ଦ୍ୱିତୀୟ ଷ୍ଟ୍ରାଇକର ଟିମ୍ ବନ୍ଦାପାଳ ହାତରେ ରହିଛି ଦୁଇ ଗୋଟି। ଯଦି ବି ଗୋଲ କରିଦିଅନ୍ତି, ସମାନ ହେଇଯିବେ ପୁଣି ଏଇ ପେନାଲ୍ଟି ସୁଟଆଉଟରେ ମଧ୍ୟ। ଏବେ ବନ୍ଦାପାଳ ପାଇଁ ସୁଯୋଗ। ᱥᱚᱨᱤ, ᱪᱮᱫ ᱛᱚᱵᱮ ᱱᱮᱴ ᱵᱷᱤᱛᱚᱨ ᱠᱚ ᱪᱟᱞᱤᱡᱤᱵᱚ᱾ ᱡᱟᱞᱟᱢ ᱡᱷᱟᱹᱞᱤ ᱛᱮ ᱵᱚᱞ ᱯᱟᱨᱚᱢ ᱥᱟᱹᱛ ᱟᱠᱟᱱᱟ ᱥᱤᱫᱷᱟᱹ᱾ ᱟᱨ ᱢᱩᱪᱟᱹᱫ ᱥᱴᱨᱟᱭᱠᱟᱨ ᱵᱤᱱ ᱥᱟᱯᱲᱟᱣ ᱟᱹᱰᱤ ᱩᱥᱟᱹᱨᱟ ᱥᱟᱺᱦᱤᱡ᱾ ᱛᱷᱟᱨᱰ ᱟᱨ ᱯᱷᱳᱨᱛᱷ ᱯᱚᱡᱤᱥᱚᱱ ᱨᱮᱭᱟᱜ ᱵᱚᱱ ᱧᱮᱞᱮᱜᱼᱟ, ᱱᱚᱣᱟ ᱯᱮᱱᱟᱞᱴᱤ ᱥᱩᱴ ᱟᱣᱩᱴ ᱵᱚᱱ ᱧᱮᱞᱮᱜᱼᱟ᱾ ᱡᱚᱫᱤᱭᱳ ᱱᱤᱛᱚᱜ ᱢᱩᱪᱟᱹᱫᱚᱜ ᱠᱟᱱᱟ ᱱᱚᱣᱟ, ᱱᱤᱛᱚᱜ ᱡᱟᱦᱟᱸ ᱯᱮᱱᱟᱞᱴᱤ ᱥᱩᱴ ᱟᱣᱩᱴ ᱪᱟᱹᱞᱩ ᱟᱠᱟᱱᱟ, 15,000 ᱟᱨ 20,000, 5,000 ᱴᱟᱠᱟ ᱨᱮᱱᱟᱜ ᱵᱮᱵᱚᱫᱷᱟᱱ᱾ 35,000 ᱴᱟᱠᱟ ᱨᱮᱱᱟᱜ ᱱᱚᱣᱟ ᱢᱩᱠᱟᱵᱮᱞᱟ ᱵᱚᱱ ᱧᱮᱞᱮᱜᱼᱟ᱾ ᱢᱩᱪᱟᱹᱫ ᱥᱴᱨᱟᱭᱠᱟᱨ ᱵᱚᱨᱫᱟᱯᱟᱲ᱾ ᱱᱤᱛᱚᱜ ᱡᱩᱫᱤ ᱠᱤᱱ ᱜᱳᱞᱟ ᱠᱤᱱ ᱥᱚᱢᱟᱱᱚᱜᱼᱟ ᱟᱨᱦᱚᱸ᱾ ᱱᱤᱨᱟᱥ ᱦᱩᱭ ᱟᱠᱟᱱᱟ ᱴᱤᱢ ᱵᱚᱨᱫᱟᱯᱟᱲ᱾